ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱮᱦᱮᱧ ᱟᱨᱦᱚᱸ ᱢᱤᱫᱴᱟᱝ ᱵᱷᱤᱰᱤᱭᱳ ᱟᱛᱮᱧ ᱥᱮᱴᱮᱨᱮᱱᱟ᱾ ᱱᱚᱣᱟ ᱵᱷᱤᱰᱤᱭᱳ ᱛᱟᱞᱟᱛᱮ ᱟᱵᱚ ᱵᱚᱱ ᱪᱮᱫᱟ ᱥᱟᱱᱛᱟᱲᱤ ᱥᱟᱶᱦᱮᱫ ᱫᱚ ᱛᱤᱱ ᱦᱟᱹᱴᱤᱧ ᱛᱮ ᱦᱟᱹᱴᱤᱧ ᱟᱠᱟᱱᱟ ᱟᱨ ᱚᱱᱟ ᱦᱟᱹᱴᱤᱧ ᱠᱚᱫᱚ ᱪᱮᱫ ᱪᱮᱫ᱾ ᱥᱟᱱᱛᱟᱲᱤ ᱥᱟᱶᱦᱮᱫ ᱫᱚ ᱯᱳᱭᱞᱳ ᱛᱮ ᱵᱟᱨ ᱛᱷᱚᱠ ᱨᱮ ᱦᱟᱹᱴᱤᱧ ᱢᱮᱱᱟᱜᱼᱟ᱾ ᱢᱤᱫ ᱫᱚ ᱨᱚᱲ ᱥᱟᱶᱦᱮᱫ ᱥᱮ ᱦᱚᱲ ᱥᱟᱶᱦᱮᱫ, ᱫᱚᱥᱟᱨᱟᱜ ᱫᱚ ᱚᱞ ᱥᱟᱶᱦᱮᱫ᱾ ᱟᱨᱦᱚᱸ ᱢᱤᱫ ᱛᱷᱚᱠ ᱛᱮ ᱦᱟᱹᱴᱤᱧ ᱜᱟᱱᱚᱜᱼᱟ, ᱚᱱᱟ ᱫᱚ ᱱᱟᱝ ᱞᱮᱠᱟᱛᱮ᱾ ᱱᱚᱣᱟ ᱫᱚ ᱱᱟᱝ ᱞᱮᱠᱟᱛᱮ ᱫᱚ ᱵᱟᱝ ᱦᱟᱹᱴᱤᱧ ᱠᱟᱛᱮ ᱥᱚᱡᱟ ᱥᱩᱡᱤ ᱦᱟᱹᱴᱤᱧ ᱢᱮᱱᱟᱜᱼᱟ, ᱢᱮᱱᱫᱚ ᱨᱚᱲ ᱥᱟᱶᱦᱮᱫ ᱟᱨ ᱚᱞ ᱥᱟᱶᱦᱮᱫ᱾ ᱨᱚᱲ ᱥᱟᱶᱦᱮᱫ ᱟᱨᱦᱚᱸ 12 ᱜᱚᱴᱟᱝ ᱦᱟᱹᱴᱤᱧ ᱛᱮ ᱦᱟᱹᱴᱤᱧ ᱢᱮᱱᱟᱜᱼᱟ᱾ ᱚᱱᱟ ᱦᱟᱹᱴᱤᱧ ᱠᱚᱫᱚ ᱞᱟᱛᱟᱨ ᱨᱮ ᱚᱱᱟ ᱛᱷᱚᱠ ᱨᱮᱵᱚᱱ ᱧᱮᱞᱟ ᱡᱮ ᱯᱳᱭᱞᱳ ᱛᱮ ᱠᱟᱹᱦᱱᱤ, ᱠᱩᱫᱩᱢ, ᱥᱮᱨᱮᱧ, ᱵᱤᱱᱛᱤ, ᱵᱟᱠᱷᱮᱲ, ᱡᱷᱟᱹᱨᱱᱤ, ᱢᱟᱱᱛᱟᱨ, ᱢᱮᱱᱠᱟᱛᱷᱟ, ᱵᱷᱮᱱᱛᱟ ᱠᱟᱛᱷᱟ, ᱜᱤᱫᱽᱨᱟᱹ ᱵᱟᱹᱣᱞᱤ, ᱱᱚᱝᱠᱟ ᱜᱮ ᱦᱟᱹᱴᱤᱧ ᱢᱮᱱᱟᱜᱼᱟ᱾ ᱢᱮᱱᱫᱚ 11 ᱟᱨ 12 ᱦᱟᱹᱴᱤᱧ ᱫᱚ ᱱᱚᱣᱟ ᱵᱷᱤᱰᱤᱭᱳ ᱨᱮᱫᱚ ᱮᱢ ᱵᱟᱹᱧ ᱮᱢ ᱟᱠᱟᱫᱟ, ᱢᱮᱱᱠᱷᱟᱱ ᱛᱟᱭᱚᱢ ᱫᱟᱨᱟᱢ ᱨᱮ ᱮᱢ ᱨᱮᱱᱟᱜ ᱤᱧ ᱠᱩᱨᱩᱢᱩᱴᱩᱭᱟ᱾ ᱚᱱᱟ ᱛᱟᱭᱚᱢ ᱵᱚᱱ ᱧᱮᱞᱟ ᱚᱞ ᱥᱟᱶᱦᱮᱫ᱾ ᱚᱞ ᱥᱟᱶᱦᱮᱫ ᱫᱚ ᱟᱭᱢᱟ ᱛᱷᱚᱠ ᱨᱮ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱡᱮᱞᱮᱠᱟ ᱜᱟᱭᱟᱱ, ᱜᱟᱢᱟᱢ, ᱦᱩᱰᱤᱧ ᱠᱟᱹᱦᱱᱤ, ᱚᱱᱚᱬᱦᱮ, ᱚᱱᱚᱞ, ᱦᱩᱰᱤᱧ ᱜᱟᱭᱟᱱ, ᱥᱟᱸᱜᱷᱟᱨ ᱠᱟᱹᱦᱱᱤ, ᱟᱯᱱᱟᱨ ᱡᱤᱭᱚᱱ ᱠᱟᱹᱦᱱᱤ, ᱛᱚᱨᱡᱚᱢᱟ ᱟᱨ ᱜᱤᱫᱽᱨᱟᱹ ᱥᱟᱶᱦᱮᱫ, ᱮᱢᱟᱱ ᱮᱢᱟᱱ ᱱᱚᱝᱠᱟ ᱢᱮᱱᱟᱜᱼᱟ᱾ ᱚᱱᱟ ᱫᱚ ᱚᱞ ᱥᱟᱶᱦᱮᱫ, ᱢᱮᱱᱫᱚ ᱥᱤᱨᱡᱟᱹᱣ ᱥᱟᱶᱦᱮᱫ, ᱚᱱᱟ ᱠᱚᱫᱚ ᱵᱚᱱ ᱢᱮᱛᱟᱜ ᱠᱟᱱᱟ ᱚᱞ ᱥᱟᱶᱦᱮᱫ᱾ ᱱᱚᱝᱠᱟ ᱛᱟᱞᱟᱛᱮ ᱥᱮ ᱱᱚᱣᱟ ᱛᱟᱞᱟᱛᱮ ᱟᱵᱚ ᱵᱚᱱ ᱵᱟᱲᱟᱭᱮᱫᱟ ᱡᱮ ᱥᱟᱱᱛᱟᱲᱤ ᱥᱟᱶᱦᱮᱫ ᱫᱚ ᱪᱮᱫ ᱞᱮᱠᱟ ᱦᱟᱹᱴᱤᱧ ᱢᱮᱱᱟᱜᱼᱟ ᱟᱨ ᱚᱱᱟ ᱦᱟᱹᱴᱤᱧ ᱠᱚᱫᱚ ᱪᱮᱫ ᱪᱮᱫ ᱵᱚᱱ ᱵᱟᱲᱟᱭ ᱧᱟᱢ ᱠᱮᱫᱟ᱾ ᱢᱟ ᱛᱚᱵᱮ ᱜᱟᱛᱮ ᱠᱚ, ᱱᱚᱣᱟ ᱵᱷᱤᱰᱤᱭᱳ ᱛᱟᱞᱟᱛᱮ ᱪᱮᱫ ᱨᱮᱱᱟᱜ ᱵᱚᱱ ᱠᱩᱨᱩᱢᱩᱴᱩᱭ ᱢᱟ᱾ ᱟᱥᱟᱭᱟᱹᱧ ᱱᱟᱯᱟᱭ ᱛᱮ ᱵᱚᱱ ᱵᱩᱡᱷᱟᱹᱣ ᱧᱟᱢ ᱟᱠᱟᱫᱟ᱾ ᱢᱩᱪᱟᱹᱫ ᱨᱮ ᱥᱟᱹᱜᱩᱱ ᱡᱚᱦᱟᱨ᱾ ᱢᱟ ᱛᱚᱵᱮ ᱱᱟᱯᱟᱭ ᱛᱮ ᱪᱮᱫ ᱛᱟᱵᱚᱱ ᱯᱮ᱾